ᱛᱚᱞ ᱢᱮ ᱨᱮ, ᱛᱚᱯᱚᱞ ᱢᱮ ᱨᱮ, ᱛᱚᱲᱮ ᱥᱩᱛᱟᱹᱢ ᱛᱮ ᱛᱚᱞ ᱛᱚᱯᱚᱞ ᱢᱮ᱾ ᱫᱮᱥᱮ ᱨᱮ ᱪᱟᱸᱫᱚ ᱵᱚᱸᱜᱟ, ᱫᱮᱞᱟ ᱥᱮ ᱨᱮ ᱟᱬᱜᱚᱱ ᱯᱮ᱾ ᱛᱚᱲᱮ ᱥᱩᱛᱟᱹᱢ ᱛᱮ ᱫᱮᱵ ᱫᱮᱵᱟᱞᱳᱠ ᱟᱬᱜᱚ ᱦᱤᱡᱩᱜ ᱯᱮ᱾ ᱛᱚᱲᱮ ᱥᱩᱛᱟᱹᱢ ᱛᱮ ᱫᱮᱵ ᱫᱮᱵᱟᱞᱳᱠ ᱟᱬᱜᱚ ᱦᱤᱡᱩᱜ ᱯᱮ᱾ ᱢᱟᱨᱟᱝ ᱠᱚ ᱡᱚᱦᱟᱨ, ᱦᱩᱰᱤᱧ ᱠᱚ ᱫᱩᱞᱟᱹᱲ ᱛᱷᱩᱢ᱾ ᱛᱮᱦᱮᱧ ᱫᱚ ᱤᱥᱨᱚᱲ ᱯᱩᱛᱷᱤ ᱨᱮ ᱡᱟᱦᱟᱸ ᱠᱟᱛᱷᱟ ᱠᱚ ᱜᱟᱵᱟᱱ ᱢᱮᱱᱟᱜᱼᱟ, ᱜᱟᱜ ᱜᱟᱵᱟᱱ ᱢᱮᱱᱟᱜᱼᱟ, ᱚᱱᱟ ᱠᱚ ᱥᱚᱜ ᱥᱮᱴᱮᱡᱟᱵᱚᱱ᱾ ᱟᱨ ᱥᱚᱞᱦᱮ ᱵᱷᱟᱵᱽᱛᱮ ᱵᱩᱡᱽ ᱨᱮᱱᱟᱜ ᱵᱚᱱ ᱨᱤᱠᱟᱹᱭᱟ ᱥᱮ ᱵᱩᱡᱷᱟᱹᱣ ᱟᱵᱚᱱ ᱨᱮᱱᱟᱜ ᱤᱧ ᱨᱤᱠᱟᱹᱭᱟ᱾ ᱱᱚᱰᱮ ᱟᱵᱚᱨᱮᱱ ᱫᱟᱨᱥᱚᱱᱤᱠ ᱥᱟᱹᱫᱷᱩ ᱨᱟᱢᱪᱟᱸᱫᱽ ᱢᱩᱨᱢᱩ ᱦᱚᱸ ᱚᱱᱠᱟᱱ ᱠᱟᱛᱷᱟᱭ ᱫᱚᱦᱚ ᱦᱚᱴᱚ ᱟᱠᱟᱫ ᱵᱚᱱᱟᱭ᱾ ᱟᱵᱚ ᱦᱚᱸ ᱢᱤᱫᱴᱟᱝ ᱠᱟᱛᱷᱟ ᱵᱚᱱ ᱵᱟᱲᱟᱭᱟ, ᱚᱱᱟ ᱞᱟᱦᱟ ᱨᱤᱧ ᱞᱟᱹᱭ ᱞᱮᱜᱮ᱾ ᱦᱚᱭ ᱨᱮᱜᱮ ᱡᱤᱣᱤ, ᱦᱚᱭ ᱡᱤᱣᱤ ᱦᱟᱥᱟ ᱦᱚᱲᱢᱚ ᱟᱵᱚᱣᱟᱜ ᱠᱟᱛᱷᱟ ᱠᱟᱱᱟ᱾ ᱛᱚ ᱦᱚᱭ ᱡᱤᱣᱤ ᱠᱟᱛᱷᱟ ᱨᱮ ᱞᱟᱹᱭᱟᱹᱜ ᱠᱟᱱᱟ ᱱᱚᱝᱠᱟ, ᱱᱚᱣᱟ ᱦᱚᱭ ᱨᱮᱜᱮ ᱡᱤᱣᱤ ᱫᱟᱲᱮ ᱢᱮᱱᱟᱜᱼᱟ, ᱦᱚᱭ ᱨᱮᱜᱮ ᱵᱚᱸᱜᱟ ᱢᱮᱱᱟᱜ ᱠᱚᱣᱟ᱾ ᱦᱮᱸ, ᱦᱚᱭ ᱨᱮᱜᱮ ᱫᱟᱲᱮ, ᱢᱟᱱᱮ ᱦᱚᱭ ᱨᱮᱜᱮ ᱡᱤᱣᱤ ᱫᱟᱲᱮ ᱢᱮᱱᱟᱜᱼᱟ, ᱦᱚᱭ ᱨᱮᱜᱮ ᱵᱚᱸᱜᱟ ᱫᱟᱲᱮ, ᱢᱟᱱᱮ ᱦᱚᱭ ᱜᱮ ᱡᱤᱣᱤ, ᱦᱚᱭ ᱜᱮ ᱵᱚᱸᱜᱟ, ᱢᱟᱱᱮ ᱦᱚᱭ ᱨᱮᱜᱮ ᱢᱮᱱᱟᱜ ᱵᱚᱱᱟ ᱡᱚᱛᱚ, ᱦᱚᱭ ᱨᱮᱜᱮ ᱡᱚᱛᱚ ᱢᱮᱱᱟᱜ ᱵᱚᱱᱟ᱾ ᱦᱮᱸ, ᱛᱚ ᱱᱚᱣᱟ ᱦᱚᱭ ᱠᱷᱚᱱ ᱜᱮ ᱡᱚᱛᱚ ᱥᱤᱨᱡᱟᱹᱣ ᱠᱟᱱᱟ, ᱱᱚᱝᱠᱟᱱ ᱠᱟᱛᱷᱟ ᱜᱮ ᱦᱟᱸᱜ ᱧᱟᱢᱚᱜᱼᱟ, ᱦᱮᱸ ᱥᱮ᱾ ᱛᱚ ᱚᱱᱟ ᱞᱟᱦᱟᱨᱮ ᱢᱤᱫᱴᱟᱝ ᱤᱧ ᱥᱮᱨᱮᱧ ᱞᱟᱹᱜᱤᱫ, ᱥᱮᱨᱮᱧ ᱫᱚ ᱢᱟᱱᱚᱛᱟᱱ ᱴᱤᱠᱟᱹᱨᱟᱢ ᱦᱮᱢᱵᱨᱚᱢ ᱴᱷᱮᱱᱤᱧ ᱟᱸᱡᱚᱢ ᱟᱠᱟᱫᱟ᱾ ᱦᱟᱱᱛᱮ ᱱᱟᱛᱮ ᱠᱟᱹᱴᱤᱡ ᱤᱧ ᱦᱤᱲᱤᱧ ᱵᱟᱲᱟ ᱟᱠᱟᱫᱼᱟ ᱚᱱᱟ ᱨᱟᱦᱟ ᱠᱚᱦᱚᱸ᱾ ᱛᱚ ᱥᱮᱨᱮᱧ ᱟᱸᱡᱚᱢ ᱟᱵᱚᱱᱟᱹᱧ, ᱱᱚᱣᱟ ᱵᱟᱱᱟᱨ ᱠᱷᱚᱱᱟᱜ ᱜᱮ ᱱᱟᱦᱟᱜ ᱵᱚᱱ ᱛᱩᱞᱟᱹᱡᱚᱠᱷᱟ ᱠᱟᱛᱮ ᱵᱚᱱ ᱧᱮᱞᱟ᱾ ᱥᱮᱨᱮᱧ ᱜᱤᱧ ᱢᱟᱲᱟᱝ ᱞᱮᱜᱮ᱾ ᱫᱮᱥᱮ ᱨᱮ ᱪᱟᱸᱫᱚ ᱵᱚᱸᱜᱟ, ᱫᱮᱞᱟ ᱥᱮ ᱨᱮ ᱟᱬᱜᱚᱱ ᱯᱮ᱾ ᱫᱮᱥᱮ ᱨᱮ ᱪᱟᱸᱫᱚ ᱵᱚᱸᱜᱟ, ᱫᱮᱞᱟ ᱥᱮ ᱨᱮ ᱟᱬᱜᱚᱱ ᱯᱮ᱾ ᱛᱚᱲᱮ ᱥᱩᱛᱟᱹᱢ ᱛᱮ ᱫᱮᱵ ᱫᱮᱵᱟᱞᱳᱠ ᱟᱬᱜᱚ ᱦᱤᱡᱩᱜ ᱯᱮ᱾ ᱛᱚᱲᱮ ᱥᱩᱛᱟᱹᱢ ᱛᱮ ᱫᱮᱵ ᱫᱮᱵᱟᱞᱳᱠ ᱟᱬᱜᱚ ᱦᱤᱡᱩᱜ ᱯᱮ᱾ ᱛᱚ ᱟᱵᱚ ᱡᱚᱛᱚ ᱦᱚᱲ ᱜᱮᱵᱚᱱ ᱵᱟᱲᱟᱭᱟ, ᱱᱩᱠᱩ ᱵᱚᱸᱜᱟ ᱵᱩᱨᱩ ᱥᱮ ᱪᱟᱸᱫᱚ, ᱱᱩᱠᱩ ᱫᱚ ᱥᱮᱨᱢᱟ ᱯᱩᱨᱤ ᱨᱮ ᱢᱮᱱᱟᱜ ᱠᱚᱣᱟ, ᱱᱩᱠᱩ ᱛᱚᱲᱮ ᱥᱩᱛᱟᱹᱢ ᱛᱮᱠᱚ ᱟᱬᱜᱚ ᱨᱟᱠᱟᱵ ᱟᱠᱚ, ᱦᱮᱸ᱾ ᱛᱚ ᱱᱚᱣᱟ ᱥᱟᱶᱛᱮ ᱟᱨ ᱢᱤᱫᱴᱤᱡ ᱤᱧ ᱠᱷᱟᱴᱚᱭᱮᱫᱟ, ᱟᱨ ᱢᱤᱫᱴᱟᱝ ᱥᱮᱨᱮᱧ ᱢᱮᱱᱟᱜ ᱛᱟᱭᱟ, ᱟᱸᱡᱚᱢ ᱥᱮᱬᱟᱣ ᱠᱟᱹᱫᱟᱹᱧ᱾ ᱛᱚ ᱚᱱᱟ ᱦᱚᱸ ᱨᱟᱦᱟ ᱫᱚ ᱦᱟᱸᱜ ᱟᱡ ᱟᱠᱚ ᱞᱮᱠᱟ ᱫᱚ ᱥᱮ ᱟᱡ ᱞᱮᱠᱟ ᱫᱚ ᱦᱟᱸᱜ ᱵᱟᱹᱧ ᱫᱟᱲᱮᱭᱟᱜᱼᱟ᱾ ᱛᱚ ᱱᱚᱝᱠᱟ ᱠᱟᱱᱟ, ᱠᱟᱹᱴᱤᱡ ᱚᱱᱟ ᱫᱚ ᱫᱷᱟᱯ ᱫᱷᱟᱯ ᱞᱟᱦᱟ ᱪᱟᱞᱟᱜᱼᱟ, ᱱᱤᱡᱮ ᱴᱷᱮᱡ, ᱟᱵᱚ ᱢᱟᱹᱱᱢᱤ ᱴᱷᱮᱡ, ᱦᱮᱸ, ᱟᱫᱚ ᱟᱵᱚ ᱢᱟᱹᱱᱢᱤ ᱴᱷᱮᱡ ᱞᱮᱠᱟᱛᱮ ᱚᱱᱟ ᱚᱠᱟ ᱞᱮᱠᱟ ᱠᱷᱟᱴᱟᱜᱼᱟ, ᱚᱱᱟᱜᱤᱧ ᱞᱟᱹᱭᱮᱜᱼᱟ᱾ ᱢᱟᱹᱱᱢᱤ ᱢᱚᱱᱮ ᱡᱤᱣᱤ ᱥᱟᱶ ᱜᱚᱸᱥᱟᱭ ᱟᱢᱟᱜ ᱢᱚᱱᱮ ᱡᱤᱣᱤ᱾ ᱢᱟᱹᱱᱢᱤ ᱢᱚᱱᱮ ᱡᱤᱣᱤ ᱥᱟᱶ ᱪᱟᱸᱫᱚ ᱟᱢᱟᱜ ᱢᱚᱱᱮ ᱡᱤᱣᱤ᱾ ᱛᱚᱞ ᱢᱮᱨᱮ, ᱛᱚᱯᱚᱞ ᱢᱮᱨᱮ, ᱛᱚᱲᱮ ᱥᱩᱛᱟᱹᱢ ᱛᱮ ᱛᱚᱞ ᱛᱚᱯᱚᱞ ᱢᱮ᱾ ᱛᱚᱞ ᱢᱮᱨᱮ, ᱛᱚᱯᱚᱞ ᱢᱮᱨᱮ, ᱛᱚᱲᱮ ᱥᱩᱛᱟᱹᱢ ᱛᱮ ᱛᱚᱞ ᱛᱚᱯᱚᱞ ᱢᱮ᱾ ᱛᱚᱞ ᱢᱮᱨᱮ, ᱛᱚᱯᱚᱞ ᱢᱮᱨᱮ, ᱛᱚᱲᱮ ᱥᱩᱛᱟᱹᱢ ᱛᱮ ᱛᱚᱞ ᱛᱚᱯᱚᱞ ᱢᱮ᱾ ᱛᱚ ᱱᱚᱜᱼᱚ ᱱᱟ ᱵᱟᱨᱭᱟ ᱥᱮᱨᱮᱧ ᱱᱟᱦᱟᱜ ᱟᱵᱚᱣᱟᱜ ᱚᱱᱟ ᱵᱟᱠᱷᱟ ᱛᱟᱞᱟ ᱨᱮᱵᱚᱱ ᱟᱹᱜᱩᱭᱟ, ᱚᱸᱰᱮ ᱢᱟᱱᱮ ᱫᱚᱨᱠᱟᱨ ᱢᱮᱱᱟᱜᱼᱟ᱾ ᱛᱚ ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱟᱭᱟᱜ ᱞᱤᱴᱟᱹ ᱜᱚᱰᱮᱛ ᱨᱮ, ᱦᱮᱸ, ᱟᱹᱫ ᱨᱮᱱᱟᱜ ᱵᱩᱴᱟᱹ, ᱦᱮᱸ, ᱟᱹᱫ ᱨᱮᱱᱟᱜ ᱵᱩᱴᱟᱹ ᱨᱮ ᱞᱟᱹᱭᱮᱜᱼᱟᱭ, ᱦᱚᱭ ᱛᱟᱞᱟᱨᱮ ᱛᱟᱦᱮᱸ ᱞᱮᱱᱟ ᱫᱟᱲᱮ ᱯᱟᱹᱦᱤᱞ ᱛᱮᱫ, ᱟᱡ ᱢᱟᱹᱦᱤᱢᱟᱱ ᱩᱫᱩᱜ ᱞᱟᱹᱜᱤᱫ ᱪᱟᱸᱫᱚᱭ ᱧᱩᱢᱩᱜ ᱟᱫᱚ᱾ ᱛᱟᱦᱞᱮ ᱱᱚᱰᱮ ᱦᱚᱸ ᱞᱟᱹᱭ ᱦᱩᱭᱱᱟ ᱱᱚᱝᱠᱟ, ᱟᱹᱫ ᱨᱮᱭᱟᱜ ᱵᱩᱴᱟᱹ ᱨᱮ ᱚᱱᱟ ᱦᱚᱭ ᱛᱟᱞᱟᱨᱮ ᱛᱟᱦᱮᱸ ᱞᱮᱱᱟ ᱫᱟᱲᱮ ᱯᱟᱹᱦᱤᱞ ᱛᱮᱫ, ᱮᱠᱫᱚᱢ ᱯᱟᱹᱦᱤᱞ ᱩᱛᱟᱹᱨ ᱨᱮᱫᱚ ᱚᱱᱟ ᱦᱚᱭ ᱢᱮᱱᱟᱜᱼᱟ, ᱟᱨ ᱚᱱᱟ ᱡᱤᱣᱤ ᱫᱟᱲᱮ, ᱡᱚᱲ ᱥᱚᱠᱛᱤ ᱫᱚ ᱵᱟᱝ ᱠᱟᱱᱟ, ᱱᱚᱣᱟ ᱫᱚ ᱡᱤᱣᱤ ᱫᱟᱲᱮ, ᱡᱤᱣᱤ ᱫᱟᱲᱮ ᱠᱟᱱᱟ᱾ ᱛᱚ ᱚᱱᱟ ᱡᱤᱣᱤ ᱫᱟᱲᱮ ᱜᱮ ᱟᱡ ᱦᱚᱭ ᱜᱚᱦᱚᱲ ᱠᱟᱛᱮᱫ ᱜᱮ, ᱦᱚᱭ ᱚᱨ ᱤᱫᱤ ᱠᱟᱛᱮᱫ ᱜᱮ ᱜᱚᱴᱟᱭ ᱯᱟᱥᱱᱟᱣ ᱠᱟᱱᱟ᱾ ᱦᱮᱸ, ᱟᱡ ᱵᱷᱤᱛᱤᱨ ᱨᱮ ᱜᱩᱢᱨᱟᱹᱣ ᱮᱱᱟᱭ ᱟᱡ ᱯᱨᱚᱠᱟᱥᱚᱜ ᱞᱟᱹᱜᱤᱫ᱾ ᱦᱮᱸ, ᱪᱟᱸᱫᱚ ᱧᱩᱛᱩᱢ ᱦᱟᱛᱟᱣ ᱠᱟᱛᱮ ᱵᱟᱹᱲᱛᱤ ᱠᱮᱫᱟᱭ ᱛᱟᱥᱤᱞ, ᱥᱟᱱᱟᱢ ᱠᱟᱹᱢᱤ ᱥᱟᱫᱷᱟᱣ ᱞᱟᱹᱜᱤᱫ ᱩᱱᱤ ᱢᱮᱱᱟᱭ ᱡᱟᱡᱤᱞ᱾ ᱱᱚᱜᱼᱚ ᱱᱚᱝᱠᱟ ᱥᱟᱱᱟᱢ ᱠᱟᱹᱢᱤ ᱥᱟᱫᱷᱟᱣ ᱞᱟᱹᱜᱤᱫ ᱟᱨ ᱟᱭᱟᱜ ᱢᱟᱱᱮ ᱯᱨᱚᱠᱟᱥᱚᱜ ᱞᱟᱹᱜᱤᱫ, ᱦᱮᱸ, ᱢᱮᱱᱫᱚ ᱟᱡ ᱟᱵᱚ ᱴᱷᱮᱱ ᱥᱟᱢᱟᱝᱚᱜ ᱞᱟᱹᱜᱤᱫ, ᱥᱚᱫᱚᱨᱚᱜ ᱞᱟᱹᱜᱤᱫ, ᱡᱟᱦᱟᱸ ᱫᱚ ᱢᱤᱫ ᱠᱟᱛᱷᱟ ᱛᱮ ᱞᱟᱹᱭ ᱜᱟᱱᱚᱜᱼᱟ, ᱟᱭᱟᱜ ᱢᱟᱦᱤᱢᱟ, ᱟᱭᱟᱜ ᱢᱟᱦᱟᱛᱛᱚ ᱱᱚᱣᱟ ᱥᱚᱫᱚᱨ ᱥᱟᱢᱟᱝ ᱞᱟᱹᱜᱤᱫ ᱟᱨ ᱟᱭᱟᱜ ᱠᱟᱹᱢᱤ ᱥᱟᱫᱷᱟᱣ ᱞᱟᱹᱜᱤᱫ ᱟᱡ ᱮ ᱯᱟᱨᱥᱟᱞ ᱟᱠᱟᱱᱟᱭ, ᱯᱨᱚᱠᱟᱥ ᱟᱠᱟᱱᱟᱭ᱾ ᱛᱚ ᱱᱚᱜᱼᱚ ᱱᱚᱸᱰᱮ ᱠᱷᱚᱱᱟᱜ ᱜᱮ ᱚᱱᱟ ᱦᱚᱭ ᱜᱚᱦᱚᱲ ᱤᱫᱤ ᱠᱟᱛᱮᱫ ᱜᱮ ᱜᱚᱴᱟᱭ ᱯᱟᱥᱱᱟᱣ ᱠᱟᱱᱟ ᱥᱟᱱᱟᱢ ᱥᱮᱫ, ᱟᱨ ᱥᱟᱱᱟᱢᱟᱜ ᱨᱮ ᱢᱮᱱᱟᱭᱟ ᱩᱱᱤ ᱫᱚ᱾ ᱚᱱᱟ ᱦᱚᱭ ᱚᱨ ᱤᱫᱤᱭᱤᱡ ᱥᱮ ᱜᱚᱦᱚᱲ ᱤᱫᱤᱭᱤᱡ, ᱚᱨ ᱢᱟᱱᱮ ᱜᱚᱦᱚᱲ, ᱚᱱᱟ ᱦᱚᱭ ᱚᱨᱤᱡ ᱜᱮ ᱦᱚᱨᱤ᱾ ᱱᱚᱜᱼᱚ ᱱᱚᱣᱟ ᱠᱟᱛᱷᱟ ᱠᱷᱚᱱ ᱦᱮᱡ ᱟᱠᱟᱱᱟ᱾ ᱟᱫᱚ ᱦᱚᱲ ᱵᱟᱛᱟᱣᱟᱢ ᱵᱟᱢ ᱵᱟᱛᱟᱣᱟ, ᱚᱱᱟ ᱫᱚ ᱦᱟᱸᱜ ᱯᱚᱨᱮ ᱵᱚᱱ ᱧᱮᱞᱟ᱾ ᱟᱵᱚᱣᱟᱜ ᱠᱟᱛᱷᱟ ᱠᱟᱱᱟ ᱦᱚᱭ, ᱟᱵᱚᱣᱟᱜ ᱠᱟᱛᱷᱟ ᱠᱟᱱᱟ ᱚᱨ, ᱦᱮᱸ, ᱦᱚᱭ ᱚᱨ ᱤᱫᱤᱭᱤᱡ ᱥᱮ ᱦᱚᱭ ᱚᱨ ᱤᱡ, ᱦᱚᱭ ᱚᱨᱤᱡ ᱜᱮ ᱦᱚᱨᱤ᱾ ᱱᱚᱣᱟ ᱨᱮᱭ ᱞᱟᱹᱭ ᱠᱟᱫᱟ, ᱦᱚᱭ ᱩᱫ ᱨᱮ ᱛᱟᱦᱮᱸ ᱠᱟᱱᱟᱭ, ᱦᱚᱭ ᱨᱮᱱᱟᱜ ᱩᱫ ᱨᱮ, ᱚᱱᱮ ᱦᱚᱭ ᱛᱟᱞᱟᱨᱮ ᱛᱟᱦᱮᱸ ᱠᱟᱱᱟ ᱫᱟᱲᱮ ᱯᱟᱹᱦᱤᱞ ᱛᱮᱫ, ᱱᱚᱣᱟ ᱫᱚ ᱦᱚᱭ ᱩᱫ ᱨᱮ ᱛᱟᱦᱮᱸ ᱠᱟᱱᱟ, ᱢᱟᱱᱮ ᱦᱚᱭ ᱵᱷᱤᱛᱤᱨ ᱨᱮᱜᱮ ᱜᱚᱴᱟ, ᱢᱟᱱᱮ ᱦᱚᱭ ᱛᱮᱜᱮ ᱯᱮᱨᱮᱡ ᱛᱟᱦᱮᱸ ᱠᱟᱱᱟ᱾ ᱚᱱᱟ ᱦᱚᱭ ᱛᱮ ᱯᱮᱨᱮᱡ ᱢᱮᱱᱟᱜᱼᱟ, ᱢᱮᱱᱠᱷᱟᱱ ᱚᱱᱟ ᱦᱚᱭ ᱛᱟᱞᱟᱨᱮ ᱡᱤᱣᱤ ᱫᱟᱲᱮ ᱛᱟᱦᱮᱸ ᱠᱟᱱᱟ᱾ ᱚᱱᱟ ᱡᱤᱣᱤ ᱫᱟᱲᱮ ᱫᱚ ᱯᱟᱥᱱᱟᱣ ᱮᱱᱟᱭ, ᱜᱚᱴᱟᱭ ᱯᱟᱥᱱᱟᱣ ᱮᱱᱟ ᱚᱱᱟ ᱦᱚᱭ ᱛᱟᱞᱟ ᱛᱮᱜᱮ, ᱦᱚᱭ ᱜᱚᱦᱚᱲ ᱤᱫᱤ ᱠᱟᱛᱮᱫ ᱜᱮ᱾ ᱦᱮᱸ, ᱚᱱᱟ ᱩᱫ ᱛᱟᱦᱮᱸ ᱠᱟᱱᱟ, ᱱᱚᱣᱟ ᱦᱚᱭ ᱩᱫ ᱨᱮ ᱛᱟᱦᱮᱸ ᱠᱟᱱᱟ᱾ ᱩᱱ ᱥᱚᱢᱚᱭ ᱨᱮᱱᱟᱜ ᱧᱩᱛᱩᱢ ᱦᱩᱭᱩᱜ ᱠᱟᱱᱟ ᱦᱚᱫ, ᱦᱚᱫ, ᱦᱚᱭ ᱩᱫ ᱨᱮ᱾ ᱟᱨ ᱡᱚᱠᱷᱚᱱ ᱦᱚᱭ ᱩᱛᱨᱟᱹᱣ ᱮᱱᱟᱭ, ᱦᱚᱭ ᱠᱷᱚᱱᱟᱜ ᱮ ᱩᱛᱨᱟᱹᱣ ᱮᱱᱟ, ᱦᱮᱸ, ᱦᱚᱭ ᱩᱛᱛᱟᱹᱨᱤ, ᱡᱟᱦᱟᱸ ᱨᱮᱱᱟᱜ ᱧᱩᱛᱩᱢ ᱦᱩᱭᱩᱜ ᱠᱟᱱᱟ ᱦᱚᱨᱤ᱾ ᱱᱚᱜᱼᱚ ᱱᱚᱝᱠᱟ ᱠᱟᱛᱮ ᱦᱚᱨᱤ ᱦᱮᱡ ᱟᱠᱟᱱᱟ᱾ ᱟᱫᱚ ᱡᱟᱦᱟᱸᱭ ᱵᱟᱛᱟᱣ ᱟᱵᱚᱱ ᱵᱟᱵᱚᱱ ᱵᱟᱛᱟᱣᱟ, ᱚᱱᱟ ᱫᱚ ᱛᱟᱭᱚᱢ ᱨᱮᱱᱟᱜ ᱜᱟᱞᱢᱟᱨᱟᱣ ᱠᱟᱱᱟ᱾ ᱢᱟᱱᱮ ᱢᱤᱫ ᱚᱠᱛᱚ ᱦᱩᱭᱱᱟ, ᱱᱚᱸᱰᱮ ᱥᱚᱯᱚᱜ ᱨᱚᱲᱚᱜ ᱠᱟᱹᱢᱤ ᱵᱟᱭ ᱥᱤᱜᱤᱞ ᱫᱟᱲᱮᱭᱟᱜ ᱠᱟᱱ ᱨᱮ, ᱞᱟᱹᱭᱫᱟᱭ ᱢᱤᱫᱴᱟᱝ ᱟᱡ ᱞᱟᱹᱜᱤᱫ ᱴᱷᱟᱶ ᱮ ᱵᱮᱱᱟᱣ ᱡᱚᱝ ᱠᱟᱱᱟ, ᱴᱷᱟᱶ ᱟᱝᱠᱩᱨ ᱠᱮᱫᱟᱭ᱾ ᱚᱱᱟ ᱴᱷᱟᱶ ᱟᱝᱠᱩᱨ ᱜᱮ ᱴᱷᱟᱹᱠᱩᱨ᱾ ᱛᱚ ᱱᱚᱰᱮᱧ ᱞᱟᱹᱭᱫᱟ, ᱦᱚᱨᱤ ᱫᱚ ᱚᱱᱮ ᱚᱱᱠᱟ ᱡᱤᱣᱤ ᱫᱟᱲᱮ ᱢᱟᱱᱮ ᱤᱛᱟᱹ, ᱚᱱᱟ ᱫᱚ ᱤᱛᱟᱹ ᱠᱟᱱᱟ ᱥᱮ ᱡᱟᱝ ᱠᱟᱱᱟ, ᱚᱸᱰᱮ ᱠᱷᱚᱡ ᱟᱝᱠᱩᱨ ᱟᱠᱟᱱᱟᱭ ᱱᱟᱦᱟᱜ, ᱢᱟᱱᱮ ᱪᱟᱨᱟ ᱨᱟᱠᱟᱵ ᱟᱠᱟᱱᱟ᱾ ᱪᱟᱨᱟ ᱨᱟᱠᱟᱵ ᱠᱟᱛᱮ ᱦᱟᱨᱟᱜ ᱠᱟᱱᱟ, ᱦᱟᱨᱟᱜ ᱠᱟᱱᱟ᱾ ᱱᱚᱰᱮ ᱢᱤᱫᱴᱤᱡ ᱪᱟᱝᱜᱽᱲᱟ ᱥᱮ ᱪᱟᱸᱜᱟ ᱥᱟᱵ ᱠᱮᱫᱟ, ᱡᱟᱦᱟᱸ ᱫᱚ ᱴᱷᱟᱶ ᱟᱝᱠᱩᱨ, ᱢᱤᱫᱴᱟᱝ ᱪᱟᱸᱜᱟ᱾ ᱛᱟᱦᱞᱮ ᱱᱚᱣᱟ ᱪᱟᱸᱜᱟ ᱦᱚᱸ ᱫᱟᱨᱮ ᱠᱟᱱ ᱜᱮᱭᱟ, ᱢᱮᱱᱠᱷᱟᱱ ᱢᱤᱫᱴᱟᱝ ᱨᱩᱯ ᱮ ᱧᱟᱢ ᱠᱮᱫᱟ, ᱢᱤᱫᱴᱟᱝ ᱪᱟᱸᱜᱟᱭᱮᱱᱟ ᱫᱟᱨᱮ ᱨᱮᱱᱟᱜ, ᱦᱮᱸ᱾ ᱛᱚ ᱱᱚᱣᱟ ᱪᱟᱸᱜᱟ ᱨᱮᱱᱟᱜ ᱧᱩᱛᱩᱢ ᱦᱩᱭᱱᱟ ᱴᱷᱟᱹᱠᱩᱨ ᱥᱮ ᱴᱷᱟᱶ ᱟᱝᱠᱩᱨ᱾ ᱛᱚ ᱱᱚᱜᱼᱚᱭ ᱡᱮ ᱱᱤᱛᱚᱜ ᱱᱚᱜᱼᱚᱭ ᱫᱟᱨᱮ ᱢᱩᱞ ᱠᱷᱚᱱᱟᱜ ᱱᱚᱣᱟᱴᱟᱜ ᱪᱟᱸᱜᱟ ᱦᱟᱹᱵᱤᱡ, ᱦᱮᱸ, ᱱᱚᱣᱟᱴᱟᱜ ᱪᱟᱸᱜᱟ ᱦᱟᱹᱵᱤᱡ, ᱱᱚᱣᱟ ᱫᱚ ᱴᱷᱟᱹᱠᱩᱨ, ᱱᱚᱣᱟ ᱴᱷᱟᱶ, ᱱᱚᱣᱟᱴᱟᱜ ᱴᱷᱟᱹᱠᱩᱨ᱾ ᱱᱤᱛᱚᱜ ᱞᱟᱹᱭᱫᱟᱭ ᱱᱚᱣᱟ ᱚᱱᱟ ᱢᱩᱞ ᱠᱷᱚᱱᱟᱜ ᱟᱨ ᱱᱚᱣᱟ ᱪᱟᱸᱜᱟ ᱠᱷᱚᱱᱟᱜ ᱢᱤᱫᱴᱟᱝ ᱮᱥᱮᱨ ᱚᱨ, ᱢᱮᱱᱫᱚ ᱛᱚᱯᱚᱞ, ᱚᱱᱮ ᱢᱤᱫᱴᱟᱝ ᱥᱮᱨᱮᱧ ᱨᱮᱵᱚᱱ ᱞᱟᱹᱭ ᱠᱮᱫ ᱡᱮ ᱛᱚᱲᱮ ᱥᱩᱛᱟᱹᱢ ᱛᱮ ᱛᱚᱞ ᱛᱚᱯᱚᱞ, ᱟᱨ ᱢᱟᱱᱮ ᱢᱟᱹᱱᱢᱤᱭᱟᱜ ᱢᱚᱱᱮ ᱡᱤᱣᱤ ᱥᱟᱶᱛᱮ ᱜᱚᱸᱥᱟᱭ, ᱢᱟᱹᱱᱢᱤᱭᱟᱜ ᱢᱚᱱᱮ ᱡᱤᱣᱤ ᱥᱟᱶᱛᱮ ᱪᱟᱸᱫᱚ, ᱛᱚᱞ ᱢᱮᱨᱮ, ᱛᱚᱯᱚᱞ ᱢᱮᱨᱮ, ᱛᱚᱲᱮ ᱥᱩᱛᱟᱹᱢ ᱛᱮ ᱛᱚᱞ ᱛᱚᱯᱚᱞ ᱢᱮ᱾ ᱢᱟᱱᱮ ᱢᱟᱹᱱᱢᱤ ᱥᱟᱶᱛᱮ ᱵᱚᱸᱜᱟ ᱵᱩᱨᱩᱣᱟᱜ ᱦᱚᱸ ᱡᱟᱦᱟᱸ ᱞᱮᱠᱟ ᱛᱚᱯᱚᱞ ᱢᱮᱱᱟᱜᱼᱟ, ᱛᱚ ᱱᱚᱜᱼᱚ ᱱᱚᱣᱟ ᱵᱷᱤᱛᱨᱤ ᱨᱮᱦᱚᱸ ᱱᱚᱜᱼᱚᱭ ᱡᱟᱦᱟᱸ ᱟᱡ ᱦᱚᱨᱤ ᱠᱟᱱᱟᱭ, ᱢᱟᱱᱮ ᱚᱱᱟ ᱢᱩᱞ ᱴᱷᱮᱱ ᱠᱷᱚᱱ ᱱᱚᱣᱟ ᱪᱟᱸᱜᱟ ᱦᱟᱹᱵᱤᱡ ᱥᱮ ᱨᱮᱦᱮᱫ ᱠᱷᱚᱱᱟᱜ ᱱᱚᱣᱟ ᱪᱟᱸᱜᱟ ᱦᱟᱹᱵᱤᱡ ᱱᱩᱠᱤᱱ ᱛᱟᱞᱟ ᱨᱮᱦᱚᱸ ᱮᱥᱮᱨ, ᱮᱥᱮᱨ, ᱮᱥᱮᱨ ᱵᱷᱟᱵᱽ ᱱᱚᱰᱮ, ᱢᱟᱱᱮ ᱱᱚᱣᱟ ᱛᱮᱦᱚᱸ ᱱᱚᱰᱮ ᱯᱨᱚᱵᱷᱟᱵᱽ ᱪᱟᱞᱟᱜᱼᱟ, ᱱᱩᱭᱟᱜ ᱦᱚᱸ ᱱᱚᱰᱮ ᱯᱨᱚᱵᱷᱟᱵᱽ ᱪᱟᱞᱟᱜᱼᱟ᱾ ᱱᱚᱣᱟ ᱯᱨᱚᱵᱷᱟᱵᱽ ᱥᱮ ᱮᱥᱮᱨ ᱚᱨ, ᱚᱱᱟ ᱮᱥᱮᱨ ᱵᱟᱱᱟᱨ ᱥᱮᱫ ᱛᱮ ᱮᱥᱮᱨ ᱛᱚᱯᱚᱞᱮᱱ ᱛᱟᱹᱠᱤᱱᱟ, ᱛᱚᱯᱚᱞ ᱥᱟᱹᱜᱟᱹᱭ ᱥᱮ ᱚᱨ ᱚᱯᱚᱨ ᱥᱟᱹᱜᱟᱹᱭ᱾ ᱦᱮᱸ, ᱱᱚᱣᱟ ᱨᱮᱱᱟᱜ ᱧᱩᱛᱩᱢ ᱦᱩᱭᱱᱟ ᱮᱥᱮᱨ ᱚᱨ᱾ ᱱᱚᱣᱟ ᱜᱮ ᱞᱟᱹᱭ ᱠᱟᱫᱟᱭ, ᱱᱚᱣᱟ ᱮᱥᱮᱨ ᱚᱨ ᱦᱚᱨ, ᱢᱟᱱᱮ ᱱᱚᱣᱟ ᱫᱚ ᱦᱚᱨ ᱠᱟᱱᱟ, ᱛᱚᱯᱚᱞᱚᱜ ᱦᱚᱨ, ᱛᱚᱯᱚᱞᱚᱝ ᱦᱚᱨ ᱠᱟᱱᱟ᱾ ᱱᱚᱣᱟ ᱫᱚ ᱮᱥᱮᱨ ᱚᱨ ᱠᱟᱱᱟ, ᱟᱹᱠᱤᱱᱟᱜ ᱮᱥᱮᱨ ᱱᱚᱰᱮ ᱛᱚᱯᱚᱞᱮᱱ ᱛᱟᱹᱠᱤᱱᱟ᱾ ᱚᱱᱟ ᱮᱥᱮᱨ ᱚᱨ ᱜᱮ ᱤᱥᱚᱨ ᱠᱟᱛᱷᱟ ᱢᱮᱱᱛᱮ ᱩᱪᱷᱟᱹᱱ ᱟᱠᱟᱱᱟ᱾ ᱢᱮᱱᱠᱷᱟᱱ ᱱᱚᱣᱟ ᱫᱚ ᱩᱱᱤ ᱤᱥᱥᱚᱨ ᱫᱚ ᱵᱟᱝ ᱠᱟᱱᱟᱭ, ᱦᱚᱲ ᱨᱮᱱ ᱤᱥᱥᱚᱨ ᱫᱚ ᱱᱚᱣᱟ ᱫᱚ ᱵᱟᱝ ᱠᱟᱱᱟ᱾ ᱟᱨ ᱱᱚᱝᱠᱟ ᱚᱱᱮ ᱧᱩᱛᱩᱢ ᱜᱮ, ᱢᱟᱱᱮ ᱪᱟᱸᱜᱟ, ᱡᱟᱦᱟᱸ ᱞᱮᱠᱟ ᱟᱵᱚ ᱢᱤᱫᱴᱤᱡ ᱫᱟᱨᱮ ᱯᱩᱨᱟᱹᱴᱟ ᱵᱚᱱ ᱢᱮᱛᱟᱜᱼᱟ ᱫᱟᱨᱮ, ᱪᱟᱸᱜᱟ ᱠᱷᱚᱱ, ᱥᱟᱠᱟᱢ ᱠᱷᱚᱱ, ᱰᱟᱹᱨ ᱠᱷᱚᱱ ᱯᱩᱨᱟᱹᱴᱟ ᱫᱟᱨᱮ ᱵᱚᱱ ᱢᱮᱛᱟᱜᱼᱟ᱾ ᱱᱩᱭ ᱦᱚᱸ ᱯᱩᱨᱟᱹᱴᱟ ᱟᱡ ᱠᱟᱱ ᱜᱮᱭᱟᱭ ᱱᱟᱦᱟᱜ᱾ ᱛᱚ ᱟᱭᱟᱜ ᱜᱮ ᱱᱚᱰᱮ ᱢᱤᱫᱴᱤᱡ ᱪᱟᱸᱜᱟ ᱵᱮᱱᱟᱣ ᱟᱠᱟᱱᱟ᱾ ᱚᱱᱟ ᱪᱟᱸᱜᱟ ᱨᱮ ᱟᱹᱠᱤᱱᱟᱜ ᱛᱚᱯᱚᱞ ᱥᱟᱹᱜᱟᱹᱭ ᱢᱤᱫᱴᱟᱝ ᱦᱮᱡ ᱟᱠᱟᱱᱟ, ᱮᱥᱮᱨ, ᱮᱥᱮᱨ ᱵᱷᱟᱵᱽ ᱛᱚᱯᱚᱞ, ᱚᱱᱟ ᱮᱥᱮᱨ ᱚᱨ ᱜᱮ ᱤᱥᱚᱨ ᱦᱮᱡ ᱟᱠᱟᱱᱟ᱾ ᱦᱮᱸ, ᱱᱚᱝᱠᱟ ᱠᱟᱛᱮ ᱱᱚᱣᱟ ᱛᱚᱯᱚᱞ ᱦᱚᱨ ᱛᱚ ᱦᱩᱭᱱᱟ ᱢᱤᱫᱴᱟᱝ᱾ ᱛᱚ ᱱᱚᱣᱟ ᱨᱮ ᱟᱨ ᱢᱤᱫᱴᱟᱝ ᱱᱚᱰᱮ ᱠᱤᱱ ᱡᱚᱲᱟᱣ ᱠᱟᱫᱟ, ᱴᱷᱟᱹᱠᱩᱨ ᱟᱨ ᱤᱥᱚᱨ, ᱮᱭ ᱴᱷᱟᱹᱠᱩᱨ ᱟᱨ ᱦᱚᱨᱤ, ᱚᱱᱟ ᱢᱟᱱᱮ ᱤᱛᱟᱹ, ᱚᱱᱟ ᱡᱟᱝ, ᱢᱟᱱᱮ ᱨᱮᱦᱮᱫ ᱠᱷᱚᱱᱟᱜ ᱚᱱᱟ ᱪᱟᱸᱜᱟ ᱦᱟᱹᱵᱤᱡ ᱛᱮ ᱢᱤᱫᱴᱟᱝ ᱢᱟ ᱛᱚᱯᱚᱞ ᱥᱟᱹᱜᱟᱹᱭ ᱱᱚᱰᱮ ᱵᱚᱱ ᱧᱟᱢ ᱠᱮᱫᱟ, ᱟᱨ ᱢᱤᱫᱴᱟᱝ ᱚᱱᱟ ᱥᱟᱹᱜᱟᱹᱭ ᱨᱮᱜᱮ ᱥᱮ ᱚᱱᱟ ᱦᱚᱨ ᱨᱮᱜᱮ ᱟᱨ ᱢᱤᱫᱴᱟᱝ ᱡᱤᱱᱤᱥ ᱡᱚᱲᱟᱣ ᱠᱟᱫᱟ ᱠᱤᱱ, ᱚᱱᱟ ᱫᱚ ᱱᱟᱭ ᱵᱷᱟᱵᱽ ᱚᱨᱡᱚᱱ ᱠᱟᱛᱮ ᱱᱚᱣᱟᱨᱚᱜ ᱵᱟ ᱩᱛᱨᱟᱹᱣᱚᱜ᱾ ᱦᱮᱸ, ᱱᱚᱣᱟ ᱱᱟᱭ ᱵᱷᱟᱵᱽ ᱚᱨᱡᱚᱱ ᱠᱟᱛᱮ ᱱᱚᱣᱟᱨᱚᱜ ᱥᱮ ᱚᱣᱟᱨᱚᱜ ᱠᱟᱛᱷᱟ ᱠᱷᱚᱱ ᱜᱮ ᱞᱟᱹᱭ ᱠᱟᱫᱟᱭ, ᱩᱪᱷᱟᱹᱱ ᱟᱠᱟᱱᱟ ᱱᱟᱨᱟᱭᱚᱱ ᱠᱟᱛᱷᱟ᱾ ᱠᱤᱱᱛᱩ ᱱᱟᱨᱟᱭᱚᱱ ᱫᱚ ᱟᱵᱚᱨᱮᱱ ᱫᱚ ᱵᱟᱝ ᱠᱟᱱᱟᱭ, ᱚᱱᱟ ᱫᱚ ᱵᱟᱭ ᱞᱟᱹᱭ ᱠᱟᱫᱟ᱾ ᱦᱮᱸ, ᱱᱚᱝᱠᱟ ᱠᱟᱛᱮ ᱩᱪᱷᱟᱹᱱ ᱟᱠᱟᱱᱟ ᱱᱮᱛᱟᱨ ᱫᱤᱱ ᱨᱮ ᱱᱚᱣᱟ ᱱᱟᱨᱟᱭᱚᱱ, ᱠᱤᱱᱛᱩ ᱟᱵᱚ ᱦᱚᱲ ᱦᱚᱯᱚᱱ ᱨᱮᱱ ᱫᱚ ᱱᱟᱨᱟᱭᱚᱱ ᱫᱚ ᱵᱟᱝ ᱠᱟᱱᱟᱭ, ᱟᱨ ᱵᱟᱝ ᱯᱨᱚᱢᱟᱱ ᱟᱠᱟᱱᱟ᱾ ᱱᱚᱣᱟ ᱠᱟᱛᱷᱟ ᱵᱟᱪᱷᱟᱣ ᱵᱟᱪᱷᱟᱣ ᱛᱮ, ᱵᱤᱥᱞᱮᱥᱚᱱ ᱵᱤᱥᱞᱮᱥᱚᱱ ᱛᱮ ᱱᱚᱣᱟ ᱠᱚᱫᱚ ᱦᱮᱡ ᱟᱠᱟᱱᱟ᱾ ᱛᱚ ᱱᱚᱜᱼᱚ ᱱᱚᱝᱠᱟ ᱠᱟᱛᱮ ᱛᱟᱦᱚᱞᱮ ᱱᱚᱰᱮ ᱢᱤᱫᱴᱟᱝ ᱧᱟᱢ ᱮᱱᱟᱭ ᱦᱚᱭ ᱚᱨᱤᱡ, ᱦᱚᱭ ᱫᱟᱲᱮ, ᱢᱟᱱᱮ ᱦᱚᱭ ᱛᱟᱞᱟᱨᱮ ᱡᱟᱦᱟᱸ ᱫᱟᱲᱮ ᱛᱟᱦᱮᱸ ᱠᱟᱱᱟ, ᱡᱟᱦᱟᱸ ᱫᱚ ᱦᱟᱸᱜ ᱪᱟᱸᱫᱚᱭ ᱧᱩᱢ ᱟᱠᱟᱱᱟ, ᱴᱷᱟᱹᱠᱩᱨᱮ ᱧᱩᱢ ᱟᱠᱟᱱᱟ᱾ ᱟᱨ ᱚᱱᱟᱨᱮ ᱵᱟᱨᱭᱟ ᱵᱷᱟᱵᱽ ᱦᱮᱡ ᱮᱱᱟ ᱱᱚᱰᱮ, ᱮᱥᱮᱨ ᱚᱨ, ᱚᱱᱮ ᱛᱚᱞ ᱛᱚᱯᱚᱞ ᱢᱟᱹᱱᱢᱤ ᱥᱟᱶ ᱵᱚᱸᱜᱟ ᱵᱩᱨᱩ ᱥᱮ ᱪᱟᱸᱫᱚ ᱥᱟᱶ ᱟᱵᱚᱣᱟᱜ ᱡᱟᱦᱟᱸ ᱛᱚᱞ ᱛᱚᱯᱚᱞ ᱥᱟᱹᱜᱟᱹᱭ ᱢᱮᱱᱟᱜᱼᱟ, ᱱᱚᱜᱼᱚ ᱱᱚᱝᱠᱟ ᱛᱚᱞ ᱛᱚᱯᱚᱞ ᱥᱟᱹᱜᱟᱹᱭ ᱨᱮᱱᱟᱜ ᱧᱩᱛᱩᱢ ᱦᱩᱭᱱᱟ ᱮᱥᱮᱨ ᱚᱨ ᱤᱥᱚᱨ᱾ ᱦᱮᱸ, ᱟᱨ ᱚᱱᱟ ᱨᱮ ᱟᱨ ᱢᱤᱫᱴᱟᱝ ᱡᱤᱱᱤᱥ ᱡᱚᱲᱟᱣ ᱟᱠᱟᱱᱟ, ᱚᱱᱟ ᱫᱚ ᱱᱟᱭ ᱵᱷᱟᱵᱽ ᱚᱨᱡᱚᱱ, ᱱᱟᱭ ᱱᱟᱯᱟᱭ, ᱢᱟᱱᱮ ᱱᱮᱭ, ᱢᱚᱨᱟᱞ ᱟᱥᱯᱮᱠᱴ, ᱡᱟᱦᱟᱸ ᱫᱚ ᱤᱝᱞᱤᱥ ᱛᱮᱠᱚ ᱢᱮᱱᱟ, ᱦᱮᱸ, ᱱᱳᱭᱛᱤᱠ ᱱᱤᱛᱤ, ᱦᱮᱸ, ᱱᱮᱭ ᱱᱮᱢᱟᱪᱟᱨ ᱨᱮᱱᱟᱜ ᱡᱟᱦᱟᱸ ᱱᱚᱰᱮ ᱨᱩᱯ, ᱚᱱᱟ ᱯᱮᱭᱟ ᱵᱚᱱ ᱧᱟᱢ ᱠᱮᱫᱟ᱾ ᱫᱟᱨᱮ ᱨᱮᱦᱮᱫ ᱠᱷᱚᱱ ᱡᱟᱱᱟᱢ ᱟᱠᱟᱱᱟ, ᱪᱟᱨᱟ ᱟᱠᱟᱱᱟ, ᱪᱟᱨᱟ ᱠᱷᱚᱱ ᱢᱤᱫᱴᱟᱝ ᱡᱟᱭᱜᱟ ᱨᱮ ᱪᱟᱸᱜᱟ ᱵᱮᱱᱟᱣ ᱟᱠᱟᱱᱟ, ᱵᱟᱨᱭᱟ ᱪᱟᱸᱜᱟᱭᱮᱱᱟ ᱱᱚᱝᱠᱟ᱾ ᱛᱚ ᱚᱱᱟ ᱪᱟᱸᱜᱟ, ᱡᱟᱦᱟᱸ ᱪᱟᱸᱜᱟᱭᱮᱱᱟ, ᱚᱱᱟ ᱪᱟᱸᱜᱟ ᱨᱮᱱᱟᱜ ᱧᱩᱛᱩᱢ ᱦᱩᱭᱱᱟ ᱴᱷᱟᱹᱠᱩᱨ᱾ ᱱᱤᱛᱚᱜ ᱱᱚᱜᱼᱚ ᱱᱚᱣᱟ ᱯᱮᱭᱟ ᱡᱟᱭᱜᱟ ᱠᱷᱚᱱᱟᱜ, ᱢᱟᱱᱮ ᱱᱚᱣᱟ ᱴᱷᱟᱹᱠᱩᱨ ᱠᱷᱚᱱ ᱚᱱᱟ ᱢᱩᱞ ᱦᱟᱹᱵᱤᱡ, ᱦᱚᱨᱤ ᱦᱟᱹᱵᱤᱡ, ᱴᱷᱟᱹᱠᱩᱨ ᱠᱷᱚᱱ ᱦᱚᱨᱤ ᱦᱟᱹᱵᱤᱡ, ᱱᱚᱜᱼᱚ ᱱᱚᱸᱰᱮ ᱠᱷᱚᱱ ᱞᱟᱹᱭᱫᱟᱭ ᱡᱟᱦᱮᱨ ᱵᱩᱰᱷᱤᱭᱟᱜ, ᱢᱟᱱᱮ ᱡᱟᱦᱮᱨ ᱮᱨᱟᱦᱟᱜ ᱥᱤᱨᱡᱚᱱ ᱥᱮ ᱚᱢᱚᱱ ᱦᱩᱭ ᱠᱟᱱᱟ, ᱦᱮᱸ, ᱥᱤᱨᱡᱚᱱ ᱦᱩᱭ ᱠᱟᱱᱟ᱾ ᱟᱪᱪᱷᱟ, ᱚᱱᱮ ᱡᱟᱦᱟᱸ ᱛᱚᱯᱚᱞ ᱦᱚᱨ ᱵᱚᱱ ᱧᱟᱢ ᱠᱮᱫᱟ, ᱮᱥᱮᱨ ᱚᱨ, ᱚᱱᱟ ᱮᱥᱮᱨ ᱚᱨ ᱠᱷᱚᱱᱟᱜ ᱥᱤᱨᱡᱚᱱ ᱥᱮ ᱚᱢᱚᱱ ᱦᱩᱭ ᱠᱟᱱᱟ ᱢᱟᱨᱟᱝ ᱵᱩᱨᱩᱣᱟᱜ᱾ ᱟᱨ ᱢᱤᱫᱴᱟᱝ ᱚᱱᱟ ᱮᱥᱮᱨ ᱚᱨ ᱨᱮᱜᱮ, ᱚᱱᱟ ᱦᱚᱨ ᱥᱮ ᱛᱚᱯᱚᱞᱚᱜ ᱨᱮᱜᱮ ᱟᱨ ᱢᱤᱫᱴᱟᱝ ᱡᱟᱦᱟᱸ ᱡᱚᱲᱟᱣ ᱛᱟᱦᱮᱸ ᱠᱟᱱᱟ, ᱱᱟᱭ ᱱᱟᱯᱟᱭ ᱨᱮᱱᱟᱜ ᱰᱟᱦᱟᱨ ᱥᱮ ᱱᱟᱭ ᱱᱟᱯᱟᱭ ᱵᱷᱟᱵᱽ ᱚᱨᱡᱚᱱ ᱠᱟᱛᱮ ᱚᱣᱟᱨᱚᱜ ᱥᱮ ᱩᱛᱨᱟᱹᱣᱚᱜ, ᱱᱚᱜᱼᱚ ᱱᱚᱣᱟ ᱨᱩᱯ ᱠᱷᱚᱱ ᱜᱮ, ᱱᱚᱜᱼᱚ ᱱᱚᱣᱟ ᱴᱷᱮᱱ ᱠᱷᱚᱱ ᱜᱮ ᱱᱚᱣᱟ ᱢᱚᱬᱮ ᱠᱚ ᱟᱨ ᱢᱚᱬᱮ ᱠᱚ ᱨᱮᱭᱟᱜ ᱞᱮᱠᱟ ᱛᱮᱜᱮ ᱛᱩᱨᱩᱭ ᱠᱚ, ᱢᱟᱱᱮ ᱢᱚᱬᱮ ᱠᱚ ᱛᱩᱨᱩᱭ ᱠᱚ ᱫᱚ ᱚᱱᱮ ᱚᱱᱟ ᱱᱮᱭ ᱱᱮᱢᱟᱪᱟᱨ, ᱢᱟᱱᱮ ᱢᱚᱨᱟᱞ ᱟᱥᱯᱮᱠᱴ ᱥᱮᱫ ᱛᱮ ᱱᱚᱣᱟ ᱨᱮᱱᱟᱜ ᱥᱤᱨᱡᱚᱱ ᱦᱮᱡ ᱟᱠᱟᱱᱟ᱾ ᱱᱚᱜᱼᱚ ᱱᱚᱝᱠᱟ ᱠᱟᱛᱮ ᱢᱩᱞ ᱨᱩᱯ ᱥᱮ ᱢᱩᱞ ᱵᱷᱟᱵᱽ ᱫᱚ ᱦᱮᱡ ᱟᱠᱟᱱᱟ᱾ ᱯᱳᱭᱞᱳ ᱨᱮ ᱛᱟᱦᱞᱮ ᱚᱱᱟ ᱯᱮᱭᱟ ᱫᱚ ᱦᱩᱭᱩᱜ ᱠᱟᱱᱟ, ᱚᱱᱮ ᱫᱟᱨᱮ ᱥᱚᱸᱜᱮᱧ ᱛᱩᱞᱟᱹ ᱡᱚᱠᱷᱟ ᱠᱮᱫᱟ, ᱢᱟᱱᱮ ᱥᱟᱫᱷᱟᱨᱚᱱ ᱦᱚᱲ ᱵᱩᱡᱽ ᱞᱟᱹᱜᱤᱫ ᱛᱮ ᱚᱱᱟ ᱫᱚ ᱫᱟᱨᱮ ᱠᱟᱱᱟ᱾ ᱰᱟᱹᱨ ᱠᱚ ᱡᱟᱦᱟᱸ ᱦᱩᱭᱱᱟ, ᱪᱟᱸᱜᱟ ᱠᱚ, ᱥᱟᱠᱟᱢ ᱠᱚ, ᱱᱚᱣᱟ ᱠᱚᱫᱚ ᱫᱟᱨᱮ ᱵᱚᱱ ᱢᱮᱛᱟᱜ ᱠᱟᱱᱟ ᱯᱩᱨᱟᱹᱴᱟ᱾ ᱟᱨ ᱚᱱᱟ ᱫᱟᱨᱮ ᱨᱮᱱᱟᱜ ᱠᱷᱚᱱ ᱜᱮ ᱡᱟᱦᱟᱸ ᱵᱟᱦᱟᱜ ᱠᱟᱱᱟ, ᱡᱚᱜ ᱠᱟᱱᱟ, ᱚᱱᱟ ᱫᱚ ᱱᱩᱜᱼᱩ ᱱᱩᱠᱩ ᱢᱟᱨᱟᱝ ᱵᱩᱨᱩ, ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱱᱚᱜᱼᱚᱭ ᱱᱚᱜᱼᱚ ᱱᱚᱝᱠᱟᱱᱟᱜ ᱠᱟᱛᱷᱟ ᱱᱚᱣᱟ ᱤᱥᱨᱚᱲ ᱯᱩᱛᱷᱤ ᱨᱮ ᱢᱮᱱᱟᱜᱼᱟ, ᱥᱮ ᱞᱤᱴᱟᱹ ᱜᱚᱰᱮᱛ ᱨᱮᱱᱟᱜ ᱚᱱᱟ ᱵᱩᱴᱟᱹ ᱩᱯᱮᱞ ᱨᱮᱱᱟᱜ ᱠᱟᱛᱷᱟ ᱨᱮ ᱜᱟᱵᱟᱱ ᱟᱠᱟᱱᱟ᱾ ᱱᱚᱰᱮ ᱫᱚ ᱤᱥᱥᱚᱨ ᱦᱚᱸ ᱵᱟᱭ ᱦᱮᱡ ᱟᱠᱟᱱᱟ, ᱠᱟᱨᱚᱱ ᱤᱥᱥᱚᱨ ᱠᱟᱛᱷᱟ ᱫᱚᱠᱚ ᱞᱟᱹᱭᱮᱜᱼᱟ ᱚᱠᱚᱭᱟᱜ ᱢᱤᱫᱴᱟᱝ ᱢᱚᱬᱮ ᱜᱚᱴᱟᱝ ᱨᱩᱯ ᱢᱮᱱᱟᱜᱼᱟ, ᱵᱟᱝ ᱫᱚ ᱢᱟᱱᱮ ᱱᱩᱭ ᱢᱚᱦᱮᱥᱥᱚᱨᱟᱜ ᱥᱮ ᱱᱚᱝᱠᱟᱱᱟᱜ ᱟᱨ ᱪᱮᱫ ᱢᱚᱬᱮ ᱜᱚᱴᱟᱝ ᱨᱩᱯ ᱢᱮᱱᱟᱜᱼᱟ, ᱡᱟᱦᱟᱸ ᱫᱚ ᱢᱤᱫᱴᱟᱝ ᱫᱤᱠ, ᱢᱟᱱᱮ ᱢᱚᱬᱮ ᱜᱚᱴᱟᱝ ᱢᱚᱦᱰᱟ ᱢᱮᱱᱟᱜ ᱛᱟᱭᱟ᱾ ᱚᱱᱟ ᱢᱤᱫᱴᱟᱝ ᱢᱚᱦᱰᱟ ᱫᱚ ᱦᱩᱭᱩᱜ ᱠᱟᱱᱟ ᱤᱥᱟᱱ ᱠᱳᱱ᱾ ᱚᱱᱟ ᱤᱥᱟᱱ ᱠᱟᱛᱷᱟ ᱠᱷᱚᱱ ᱜᱮ ᱞᱟᱹᱭ ᱫᱟᱠᱚ ᱤᱥᱚ᱾ ᱱᱚᱣᱟ ᱨᱮᱱᱟᱜ ᱢᱟᱱᱮ ᱥᱴᱨᱚᱝ ᱞᱚᱡᱤᱠ ᱥᱮ ᱢᱟᱱᱮ ᱵᱷᱮᱞᱤᱰ ᱯᱚᱭᱮᱱᱴ ᱫᱚ ᱵᱟᱝ ᱠᱟᱱᱟ᱾ ᱢᱮᱱᱠᱷᱟᱱ ᱟᱵᱚᱣᱟᱜ ᱫᱚ ᱱᱚᱜᱼᱚᱭ ᱮᱥᱮᱨ ᱚᱨ, ᱮᱥᱮᱨ ᱦᱚᱸ ᱟᱵᱚᱣᱟᱜ ᱠᱟᱛᱷᱟ ᱠᱟᱱᱟ, ᱚᱨ ᱦᱚᱸ ᱟᱵᱚ ᱠᱟᱛᱷᱟ ᱠᱟᱱᱟ᱾ ᱦᱮᱸ, ᱛᱚ ᱦᱟᱹᱱᱤᱴᱟᱜ ᱠᱟᱱᱟᱭ ᱱᱚᱰᱮ, ᱱᱚᱣᱟ ᱫᱚ ᱵᱟᱝ ᱯᱨᱚᱢᱟᱱᱚᱜ ᱠᱟᱱᱟ᱾ ᱟᱨ ᱚᱱᱮ ᱱᱚᱣᱟᱨᱚᱜ ᱠᱟᱛᱷᱟ, ᱱᱟᱭ ᱵᱷᱟᱵᱽ ᱚᱨᱡᱚᱱ ᱠᱟᱛᱮ ᱱᱚᱣᱟᱨᱚᱜ ᱥᱮ ᱚᱣᱟᱨᱚᱜ ᱠᱟᱛᱷᱟ ᱠᱷᱚᱱ ᱱᱟᱨᱟᱭᱚᱱ ᱠᱟᱛᱷᱟ ᱱᱮᱛᱟᱨ ᱦᱮᱡ ᱟᱠᱟᱱᱟ, ᱩᱪᱷᱟᱹᱱ ᱟᱠᱟᱱᱟ ᱱᱚᱣᱟ ᱠᱟᱛᱷᱟ᱾ ᱮᱱᱠᱷᱟᱱ ᱱᱩᱭ ᱫᱚ ᱟᱵᱚᱨᱮᱱ ᱫᱚ ᱵᱟᱝ ᱠᱟᱱᱟᱭ᱾ ᱦᱮᱸ, ᱱᱚᱰᱮ ᱢᱟᱱᱮ ᱚᱞᱯᱚ ᱵᱩᱡᱽ ᱠᱟᱛᱮ ᱞᱟᱹᱭ ᱞᱮᱠᱷᱟᱱ ᱫᱚ ᱟᱹᱰᱤ ᱠᱤᱪᱷᱩ ᱞᱟᱹᱭᱟᱹᱜᱼᱟ, ᱢᱮᱱᱠᱷᱟᱱ ᱚᱱᱟ ᱡᱩᱠᱛᱤ ᱨᱮ ᱵᱟᱝ ᱛᱷᱟᱯᱚᱱᱚᱜ ᱠᱟᱱᱟ᱾ ᱟᱨ ᱟᱵᱚ ᱚᱠᱟ ᱵᱚᱸᱜᱟ ᱵᱩᱨᱩ ᱨᱮᱦᱚᱸ ᱵᱟᱵᱚᱱ ᱵᱚᱸᱜᱟ ᱵᱩᱨᱩ ᱠᱟᱱᱟ, ᱤᱥᱥᱚᱨ ᱵᱟᱵᱚᱱ ᱵᱚᱸᱜᱟ ᱵᱩᱨᱩᱣᱟᱭ ᱠᱟᱱᱟ, ᱟᱨ ᱱᱟᱨᱟᱭᱚᱱ ᱵᱟᱵᱚᱱ ᱵᱚᱸᱜᱟ ᱵᱩᱨᱩᱣᱟᱭ ᱠᱟᱱᱟ᱾ ᱟᱨ ᱱᱚᱣᱟ ᱫᱚ ᱱᱚᱰᱮ ᱠᱟᱛᱷᱟ ᱜᱟᱵᱟᱱ ᱥᱮ ᱠᱟᱛᱷᱟ ᱞᱟᱥᱟᱲᱦᱮᱫ ᱛᱮ ᱵᱤᱥᱞᱮᱥᱚᱱ ᱵᱷᱟᱵᱽ ᱥᱮᱫ ᱛᱮ ᱦᱮᱡ ᱟᱠᱟᱱᱟ᱾ ᱛᱚ ᱱᱚᱜᱼᱚ ᱱᱚᱣᱟ ᱛᱟᱦᱮᱸ ᱠᱟᱱᱟ ᱢᱩᱞ ᱠᱟᱛᱷᱟ᱾ ᱛᱚ ᱫᱚᱥᱟᱨ ᱯᱟᱨᱴ ᱨᱮ ᱱᱟᱦᱟᱜ ᱤᱧ ᱞᱟᱹᱭᱟ ᱱᱩᱠᱩᱣᱟᱜ ᱯᱚᱨᱦᱟ ᱵᱷᱟᱵᱽ᱾ ᱛᱚ ᱱᱚᱰᱮ ᱫᱚ ᱱᱤᱱᱟᱹᱜ ᱜᱮ᱾ ᱠᱚᱢᱮᱱᱴ ᱫᱚ ᱦᱟᱸᱜ ᱠᱚᱢᱮᱱᱴ ᱛᱟᱵᱚᱱ ᱯᱮ᱾